Audio Jungle. Audio Jungle. ᱡᱚᱦᱟᱨ ᱜᱮ᱾ ᱥᱟᱱᱛᱟᱲᱤ ᱠᱷᱚᱵᱚᱨ, ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱨᱟᱫᱷᱟᱨᱟᱱᱤ ᱢᱩᱨᱢᱩ᱾ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱥᱟᱨᱱᱟ ᱫᱷᱚᱨᱚᱢ ᱦᱚᱲ ᱵᱟᱠᱷᱨᱟᱢ ᱮᱢᱟ ᱠᱚᱣᱟ, ᱟᱨ ᱟᱞᱮ ᱫᱚ ᱚᱠᱟ ᱨᱮᱞᱮ ᱛᱩᱯᱩᱭᱟ? ᱟᱞᱮ ᱢᱟ ᱢᱟᱦᱞᱮ ᱠᱟᱱᱟᱞᱮ, ᱦᱚᱯᱚᱱ ᱵᱚᱭᱦᱟ ᱠᱟᱱᱟᱞᱮ, ᱚᱠᱟ ᱨᱮᱞᱮ ᱛᱩᱯᱩᱱᱟ? ᱱᱩᱠᱩ ᱫᱚ ᱦᱟᱸᱜ ᱡᱟᱦᱟᱱᱟᱜ ᱵᱚᱱ ᱧᱮᱞᱮᱫ ᱠᱚᱫᱚ, ᱱᱩᱠᱩ ᱫᱚ ᱱᱟᱦᱟᱜ ᱩᱱᱠᱩ ᱯᱟᱨᱜᱟᱱᱟ ᱠᱟᱱᱟ ᱠᱚ ᱱᱟᱦᱟᱜ᱾ ᱮᱴᱟᱜ ᱮᱴᱟᱜ ᱴᱚᱞᱟ ᱠᱷᱚᱱᱟᱜ ᱠᱚ ᱦᱮᱡ ᱟᱠᱟᱱᱟ ᱱᱟᱦᱟᱜ ᱱᱩᱠᱩ ᱫᱚ᱾ ᱟᱨ ᱱᱚᱰᱮ ᱚᱞ ᱟᱠᱟᱱᱟ ᱱᱚᱣᱟ ᱵᱮᱱᱟᱨ ᱱᱟᱦᱟᱜ, ᱫᱟᱨᱟᱢ ᱚᱞ ᱟᱠᱟᱱᱟ ᱱᱟᱦᱟᱜ, ᱥᱚᱵᱚᱨᱱᱮᱠᱷᱟ ᱨᱟᱡᱽᱜᱷᱟᱴ ᱡᱟᱝ ᱠᱷᱮᱯᱚᱱ ᱱᱟᱹᱭ ᱚᱞ ᱠᱟᱱᱟ ᱱᱟᱦᱟᱜ᱾ ᱟᱫᱚ ᱱᱚᱣᱟ ᱫᱚ ᱱᱟᱦᱟᱜ ᱡᱟᱝ ᱵᱟᱦᱟ ᱛᱩᱯᱩᱱᱟᱹᱭ ᱜᱷᱟᱴ᱾ ᱟᱫᱚ ᱱᱚᱣᱟ ᱫᱚ ᱱᱟᱦᱟᱜ ᱢᱟᱹᱦᱤᱛ ᱫᱚ ᱱᱟᱦᱟᱜ 16, 17, 18, ᱯᱮ ᱫᱤᱱ ᱱᱟᱦᱟᱜ ᱠᱚ ᱫᱚᱦᱚ ᱟᱠᱟᱫᱼᱟ᱾ ᱡᱟᱱᱩᱣᱟᱨᱤ ᱢᱟᱥᱚ ᱥᱟᱠᱨᱟᱛ ᱵᱟᱥᱠᱮ ᱱᱟᱦᱟᱜ ᱠᱚ ᱫᱚᱦᱚ ᱟᱠᱟᱫᱼᱟ ᱱᱟᱦᱟᱜ᱾ ᱚᱱᱟ ᱵᱟᱵᱚᱫ ᱛᱮ ᱱᱩᱠᱩ ᱟᱞᱮ ᱴᱚᱞᱟ ᱨᱮᱱ ᱢᱟᱹᱡᱷᱤ ᱵᱟᱵᱟ ᱦᱮᱡ ᱠᱟᱛᱮ ᱱᱟᱦᱟᱜ ᱚᱱᱟ ᱨᱮᱱᱟᱜ ᱠᱚ ᱴᱷᱟᱹᱣᱠᱟᱹ ᱜᱚᱴᱟ ᱠᱮᱜᱼᱟ ᱱᱟᱦᱟᱜ᱾ ᱢᱟ ᱛᱚᱵᱮ ᱡᱚᱦᱟᱨ᱾ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱜᱚᱢᱠᱮ? ᱟᱹᱞᱤᱧᱟᱜ ᱩᱯᱨᱩᱢ ᱦᱩᱭᱩᱜ ᱠᱟᱱᱟ ᱜᱷᱚᱱᱚᱥᱟᱢ ᱢᱩᱨᱢᱩ, ᱟᱹᱛᱩ ᱫᱚ ᱫᱮᱵᱽᱥᱩᱲ, ᱨᱟᱥᱜᱳᱵᱤᱱᱫᱽᱯᱩᱨ ᱵᱞᱚᱠ, ᱢᱚᱭᱩᱨᱵᱷᱚᱸᱡᱽ ᱰᱤᱥᱴᱨᱤᱠᱴ᱾ ᱟᱫᱚ ᱜᱚᱢᱠᱮ, ᱱᱩᱠᱩ ᱢᱟᱹᱡᱷᱤ ᱢᱟᱯᱟᱧᱡᱤᱭᱟᱜ ᱵᱤᱥᱚᱭ ᱟᱹᱵᱤᱱ ᱪᱮᱫ ᱵᱤᱱ ᱵᱟᱲᱟᱭᱟ? ᱠᱟᱹᱴᱤᱡ ᱠᱷᱟᱴᱚ ᱞᱟᱹᱭ ᱵᱤᱱ᱾ ᱛᱚ, ᱫᱩᱠ ᱨᱮᱱᱟᱜ ᱵᱤᱥᱚᱭ, ᱱᱩᱠᱩ ᱡᱮ ᱢᱟᱹᱡᱷᱤ ᱢᱟᱯᱟᱧᱡᱤ ᱡᱟᱦᱟᱸ ᱢᱮᱱᱟᱜ ᱠᱚ ᱛᱟᱵᱚᱣᱟ ᱟᱵᱚ ᱥᱤᱧᱚᱛ ᱚᱛ ᱨᱮ, ᱱᱩᱠᱩ ᱢᱟᱹᱡᱷᱤ ᱢᱟᱯᱟᱧᱡᱤ ᱯᱚᱫᱚ ᱫᱚ ᱢᱮᱱᱟᱜ ᱛᱟᱠᱚᱣᱟ, ᱥᱤᱴ ᱫᱚ ᱴᱷᱤᱠ ᱢᱮᱱᱟᱜ ᱜᱮᱛᱟ, ᱠᱤᱱᱛᱩ ᱚᱱᱟ ᱯᱚᱫᱚ ᱫᱚ ᱟᱠᱚ ᱦᱚᱸ ᱵᱟᱠᱚ ᱵᱟᱲᱟᱭᱟᱱᱤᱡ ᱥᱮ ᱟᱠᱚᱣᱟᱜ ᱯᱟᱣᱟᱨ ᱦᱚᱸ ᱵᱟᱠᱚ ᱵᱟᱲᱟᱭᱟᱱᱤᱡ᱾ ᱪᱮᱫ ᱠᱷᱟᱹᱛᱤᱨ ᱜᱚᱢᱠᱮ? ᱱᱚᱣᱟ ᱫᱚ ᱱᱚᱝᱠᱟ ᱠᱟᱱᱟ, ᱡᱮᱦᱮᱛᱩ ᱢᱟᱹᱡᱷᱤ ᱢᱟᱯᱟᱧᱡᱤ ᱠᱚᱣᱟᱜ ᱚᱠᱟ ᱯᱟᱣᱟᱨ ᱛᱟᱦᱮᱸ ᱠᱟᱱᱟ, ᱥᱟᱢᱵᱤᱫᱷᱟᱱᱤᱠ ᱨᱩᱞ ᱡᱟᱦᱟᱸ ᱢᱮᱱᱟᱜᱼᱟ, ᱛᱚ ᱚᱱᱟ ᱨᱩᱞ ᱫᱚ ᱱᱩᱠᱩ ᱵᱟᱠᱚ ᱥᱟᱵ ᱫᱚᱦᱚ ᱫᱟᱲᱮ ᱟᱠᱟᱣᱟᱫᱟ᱾ ᱪᱮᱫ ᱠᱷᱟᱹᱛᱤᱨ ᱜᱚᱢᱠᱮ? ᱱᱚᱣᱟ ᱵᱟᱝ ᱥᱟᱵ ᱫᱚᱦᱚ ᱨᱮᱱᱟᱜ ᱠᱟᱨᱚᱱ ᱫᱚ ᱦᱩᱭᱩᱜ ᱠᱟᱱᱟ, ᱡᱮᱦᱮᱛᱩ ᱥᱚᱨᱠᱟᱨᱟᱜ ᱵᱮᱵᱚᱥᱛᱟ ᱟᱨ ᱥᱟᱢᱵᱤᱫᱷᱟᱱᱤᱠ ᱵᱮᱵᱚᱥᱛᱟ, ᱱᱚᱣᱟ ᱠᱤᱱ ᱵᱷᱤᱛᱤᱨ ᱨᱮ ᱥᱚᱨᱠᱟᱨ ᱟᱡᱟᱜ ᱠᱟᱹᱢᱤ ᱟᱡ ᱮ ᱥᱟᱹᱜᱩᱱ ᱛᱟᱭ ᱞᱮᱠᱟ ᱦᱤᱥᱟᱹᱵ ᱛᱮ ᱱᱩᱠᱩᱣᱟᱜ ᱡᱮ ᱡᱟᱦᱟᱸ ᱯᱟᱣᱟᱨ ᱛᱟᱦᱮᱸ ᱠᱟᱱᱟ ᱵᱟ ᱱᱩᱠᱩᱣᱟᱜ ᱥᱟᱢᱵᱤᱫᱷᱟᱱᱤᱠ ᱟᱹᱱ ᱟᱹᱨᱤ ᱡᱟᱦᱟᱸ ᱛᱟᱦᱮᱸ ᱠᱟᱱ ᱛᱟᱠᱚᱣᱟ, ᱚᱱᱟ ᱫᱚ ᱥᱚᱨᱠᱟᱨ ᱜᱮ ᱦᱟᱹᱯᱤ ᱫᱚᱦᱚ ᱠᱮᱫ ᱛᱟᱠᱚᱣᱟ᱾ ᱡᱮᱦᱮᱛᱩ ᱱᱩᱠᱩ ᱟᱹᱫᱤᱵᱟᱹᱥᱤ ᱚᱱᱟ ᱵᱟᱠᱚ ᱪᱟᱨᱪᱟ ᱞᱮᱜᱼᱟ ᱮᱵᱚᱝ ᱱᱩᱠᱩ ᱚᱱᱟ ᱵᱟᱠᱚ ᱥᱟᱵ ᱫᱚᱦᱚ ᱞᱮᱜᱼᱟ, ᱵᱟ ᱚᱱᱟ ᱟᱹᱭᱤᱱ ᱠᱟᱹᱱᱩᱱ ᱵᱟ ᱟᱹᱱᱟᱹᱨᱤ ᱟᱹᱭᱫᱟᱹᱨᱤ ᱦᱚᱠ ᱵᱟᱠᱚ ᱰᱤᱢᱟᱱᱰ ᱞᱮᱫ ᱛᱟᱦᱮᱸᱫ, ᱡᱟᱦᱟᱸ ᱯᱷᱚᱲᱚ ᱨᱮ ᱢᱟᱹᱡᱷᱤ ᱢᱟᱯᱟᱧᱡᱤ ᱱᱤᱛᱚᱜ ᱚᱱᱟ ᱚᱵᱚᱥᱛᱟ ᱨᱮᱠᱚ ᱥᱮᱴᱮᱨ ᱟᱠᱟᱱᱟ᱾ ᱛᱮᱬᱩ ᱱᱤᱛ ᱤᱧᱤᱧ ᱢᱮᱱᱟ, ᱥᱟᱱᱟᱢ ᱢᱟᱹᱡᱷᱤ ᱢᱟᱯᱟᱧᱡᱤ ᱠᱚ ᱴᱚᱞᱟ ᱨᱮ ᱡᱟᱦᱟᱸ ᱜᱮ ᱢᱮᱱᱟᱜ ᱟᱠᱟᱫ ᱯᱮ ᱛᱟᱵᱚ ᱟᱹᱱᱤᱡ, ᱟᱯᱮ ᱯᱮ ᱚᱠᱚᱭ ᱠᱟᱱᱟ, ᱟᱯᱮᱭᱟᱜ ᱯᱚᱫᱚ ᱪᱮᱫ ᱠᱟᱱᱟ ᱟᱹᱱᱤᱡ, ᱟᱯᱮᱭᱟᱜ ᱥᱚᱠᱛᱤ ᱪᱮᱫ ᱠᱟᱱᱟ, ᱟᱯᱮᱭᱟᱜ ᱫᱟᱲᱮ ᱪᱮᱫ ᱠᱟᱱᱟ, ᱟᱯᱮᱭᱟᱜ ᱟᱹᱱᱟᱹᱨᱤ ᱪᱮᱫ ᱠᱟᱱᱟ, ᱱᱚᱣᱟ ᱪᱮᱥᱴᱟᱭ, ᱱᱚᱣᱟ ᱵᱟᱲᱟᱭ ᱞᱟᱜᱟᱫ ᱨᱤᱠᱟᱹᱭ ᱯᱮ ᱟᱨ ᱚᱱᱟ ᱥᱚᱝᱜᱚᱴᱷᱚᱱ ᱵᱮᱱᱟᱣ ᱯᱮ᱾ ᱟᱫᱚ ᱜᱚᱢᱠᱮ, ᱱᱚᱰᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱟᱸᱜ, ᱱᱚᱣᱟ ᱫᱚ ᱚᱠᱟ ᱯᱟᱦᱴᱟ ᱠᱷᱚᱱᱟᱜ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱡᱟᱦᱩᱣᱟ ᱟᱵᱚᱨᱤᱱ ᱦᱟᱯᱲᱟᱢ ᱠᱚ ᱵᱟ ᱟᱵᱚᱨᱤᱱ ᱡᱩᱣᱟᱹᱱ ᱠᱚᱲᱟ ᱠᱚ ᱵᱟ ᱟᱵᱚᱨᱤᱱ ᱥᱤᱠᱠᱷᱤᱛᱚ ᱠᱚ ᱡᱟᱦᱟᱸ ᱥᱚᱝᱜᱚᱴᱷᱚᱱ ᱠᱚ ᱵᱮᱱᱟᱣ ᱟᱠᱟᱫ ᱟᱹᱱᱤᱡ, ᱥᱚᱝᱜᱚᱴᱷᱚᱱ ᱫᱚ ᱴᱷᱤᱠ ᱜᱮᱭᱟ ᱟᱹᱱᱤᱡ, ᱟᱹᱞᱤᱧ ᱞᱤᱧ ᱵᱩᱡᱷᱟᱹᱣᱮᱫᱼᱟ ᱥᱚᱝᱜᱚᱴᱷᱚᱱ ᱠᱚ ᱵᱮᱱᱟᱣ ᱟᱠᱟᱫ, ᱢᱮᱱᱠᱷᱟᱱ ᱚᱱᱟ ᱥᱚᱝᱜᱚᱴᱷᱚᱱ ᱨᱮᱱᱟᱜ ᱯᱟᱣᱟᱨ ᱫᱚ ᱵᱟᱹᱱᱩᱜ ᱟᱱ ᱛᱟᱠᱚᱣᱟ ᱵᱟ ᱚᱱᱟ ᱨᱮᱱᱟᱜ ᱠᱳᱱᱳᱥᱤ ᱞᱚ ᱵᱟᱹᱱᱩᱜ ᱛᱟᱠᱚᱣᱟ᱾ ᱟᱫᱚ ᱜᱚᱢᱠᱮ, ᱪᱮᱫ ᱞᱮᱠᱟ ᱛᱮᱵᱚᱱ ᱯᱟᱣᱟᱨ, ᱪᱮᱫ ᱞᱮᱠᱟ ᱛᱮᱵᱚᱱ ᱟᱹᱜᱩᱭᱟ ᱚᱱᱠᱟ? ᱚᱱᱟ ᱫᱚ ᱥᱟᱢᱵᱤᱫᱷᱟᱱᱤᱠ ᱠᱚ ᱨᱩᱞ ᱯᱟᱱᱛᱮ ᱞᱮᱠᱷᱟᱱ ᱜᱮ ᱧᱟᱢᱚᱜᱼᱟ, ᱡᱟᱦᱟᱸ ᱥᱟᱢᱵᱤᱫᱷᱟᱱᱤᱠ ᱠᱚ ᱨᱩᱞ ᱢᱮᱱᱟᱜᱼᱟ᱾ ᱚᱱᱟ ᱫᱚ ᱚᱠᱚᱭ ᱠᱚᱨᱟᱣ ᱟᱵᱚᱱᱟ ᱜᱚᱢᱠᱮ? ᱚᱱᱟ ᱟᱵᱚ ᱛᱮᱜᱮ ᱵᱚ ᱠᱚᱨᱟᱣᱟ᱾ ᱛᱤᱥ ᱵᱚᱱ ᱠᱚᱨᱟᱣᱟ? ᱚᱱᱟ ᱠᱷᱟᱹᱛᱤᱨ ᱛᱮ ᱢᱟᱹᱡᱷᱤ ᱢᱟᱯᱟᱧᱡᱤ ᱥᱟᱱᱟᱢᱤᱧ ᱫᱩ ᱫᱮᱞᱟ ᱟᱠᱚ ᱠᱟᱱᱟ, ᱦᱤᱡᱩᱜ ᱯᱮ ᱫᱮᱞᱟ, ᱟᱯᱮᱭᱟᱜ ᱯᱟᱣᱟᱨ ᱚᱠᱟᱨᱮ ᱢᱮᱱᱟᱜᱼᱟ ᱟᱨ ᱪᱮᱫ ᱞᱮᱠᱟ ᱨᱮᱯᱮ ᱧᱟᱢᱟ, ᱚᱱᱟ ᱨᱮᱱᱟᱜ ᱵᱮᱵᱚᱥᱛᱷᱟ ᱟᱵᱚ ᱴᱷᱮᱱ ᱢᱮᱱᱟᱜᱼᱟ᱾ ᱟᱨ ᱚᱱᱟ ᱞᱤᱧ ᱞᱟᱹᱭ ᱟᱯᱮᱭᱟ, ᱚᱱᱟ ᱞᱤᱧ ᱴᱨᱮᱱᱤᱝ ᱯᱮᱭᱟ, ᱚᱱᱟ ᱯᱟᱣᱟᱨ ᱟᱯᱮ ᱟᱹᱜᱩᱭ ᱛᱟᱯᱮ᱾ ᱟᱹᱰᱤ ᱟᱹᱰᱤ ᱥᱟᱨᱦᱟᱣ ᱜᱚᱢᱠᱮ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱜᱚᱢᱠᱮ? ᱟᱹᱞᱤᱧ ᱫᱚ ᱵᱩᱫᱷᱤᱨᱟᱢ ᱢᱟᱹᱡᱷᱤ᱾ ᱦᱳᱭ ᱜᱚᱢᱠᱮ, ᱟᱫᱚ ᱱᱚᱰᱮ ᱱᱟᱦᱟᱜ ᱯᱮ ᱴᱷᱟᱹᱣᱠᱟᱹ ᱠᱮᱫ ᱫᱚ, ᱛᱤᱥ ᱯᱮ ᱴᱷᱟᱹᱣᱠᱟᱹ ᱠᱮᱫ ᱯᱮ? ᱟᱫᱚ ᱱᱚᱰᱮ ᱫᱚ ᱱᱚᱣᱟ ᱨᱟᱡᱽᱜᱷᱟᱴ, ᱡᱟᱝᱵᱟᱦᱟ ᱛᱩᱯᱩᱱ ᱱᱟᱹᱭ ᱜᱷᱟᱴ ᱵᱟᱵᱚᱫ ᱛᱮ ᱮᱱ ᱦᱤᱞᱳᱜᱟᱜ ᱦᱤᱡᱩᱜ ᱠᱟᱱ ᱥᱟᱠᱨᱟᱛ ᱫᱚᱥᱟᱨ 16, 17, 18, ᱯᱮ ᱢᱟᱦᱟ ᱱᱚᱰᱮ ᱡᱟᱝ ᱵᱟᱦᱟ ᱠᱚ ᱵᱚᱦᱮᱞᱟ ᱥᱮ ᱠᱚ ᱛᱩᱯᱩᱱᱟ᱾ ᱚᱱᱟ ᱞᱟᱹᱜᱤᱫ ᱛᱮ ᱛᱮᱦᱮᱧᱟᱜ ᱫᱩᱲᱩᱵ ᱫᱚᱦᱚ ᱦᱩᱭ ᱞᱮᱱ ᱛᱟᱦᱮᱸᱫ᱾ ᱯᱟᱨᱜᱟᱱᱟ ᱠᱚᱫᱚ ᱜᱚᱢᱠᱮ ᱚᱠᱚᱭ ᱚᱠᱚᱭ ᱠᱚ ᱛᱟᱦᱮᱸ ᱠᱟᱱᱟ? ᱟᱫᱚ ᱱᱚᱰᱮ ᱛᱮᱦᱮᱧ ᱯᱟᱨᱜᱟᱱᱟ ᱠᱚ ᱪᱷᱟᱹᱴᱭᱟᱹᱨ ᱮᱱᱟ᱾ ᱜᱷᱟᱴ ᱯᱟᱨᱜᱟᱱᱟ ᱫᱚ ᱦᱟᱸᱜ ᱵᱩᱫᱷᱤᱨᱟᱢ ᱢᱟᱹᱡᱷᱤ ᱟᱨ ᱡᱚᱜᱚ ᱯᱟᱨᱜᱟᱱᱟ ᱵᱩᱫᱷᱤᱨᱟᱢ ᱠᱤᱥᱠᱩ, ᱚᱱᱟ ᱥᱟᱶᱛᱮ ᱟᱭᱢᱟ ᱴᱚᱞᱟ ᱠᱷᱚᱱᱟᱜ ᱥᱚᱯᱚᱦᱚᱫ ᱞᱮᱠᱟᱛᱮ ᱢᱮᱢᱵᱚᱨ ᱠᱚ ᱢᱮᱱᱟᱜ ᱠᱚᱣᱟ᱾ ᱧᱩᱛᱩᱢ ᱠᱟᱹᱴᱤᱡ ᱵᱤᱱ ᱞᱟᱹᱭ ᱪᱷᱟᱹᱴᱭᱟᱹᱨᱟ᱾ ᱧᱩᱛᱩᱢ ᱫᱚ ᱞᱩᱠᱷᱤᱨᱟᱢ ᱥᱚᱨᱮᱱ, ᱨᱚᱜᱷᱩᱱᱟᱛᱷ ᱦᱮᱢᱵᱨᱚᱢ ᱢᱩᱦᱩᱞᱤᱭᱟᱹ, ᱪᱟᱸᱫᱽᱨᱟᱭ ᱴᱩᱰᱩ ᱪᱟᱲᱨᱟ ᱦᱟᱸᱥᱫᱟ ᱵᱟᱹᱞᱤᱭᱟᱹᱯᱟᱫᱟ, ᱜᱷᱚᱱᱚᱥᱟᱢ ᱢᱩᱨᱢᱩ ᱫᱮᱥᱩᱞ ᱡᱤᱯᱤ ᱯᱟᱨᱜᱟᱱᱟ, ᱪᱚᱱᱫᱨᱚ ᱢᱳᱦᱚᱱ ᱦᱟᱸᱥᱫᱟ ᱰᱤᱜᱽᱨᱤ ᱯᱟᱹᱦᱤ, ᱤᱱᱫᱨᱚ ᱦᱮᱢᱵᱨᱚᱢ ᱠᱟᱴᱚᱲ, ᱥᱩᱱᱟᱨᱟᱢ ᱥᱚᱨᱮᱱ ᱡᱟᱹᱱᱩᱢᱰᱤᱦᱤ ᱛᱟᱨᱟᱫᱤᱜᱷᱤ, ᱢᱚᱱᱩ ᱢᱟᱨᱰᱤ ᱪᱚᱱᱰᱤᱯᱩᱨ, ᱨᱚᱜᱷᱩᱱᱟᱛᱷ ᱦᱮᱢᱵᱨᱚᱢ ᱜᱚᱝᱜᱟᱫᱷᱚᱨᱯᱩᱨ᱾ ᱟᱫᱚ ᱜᱚᱢᱠᱮ, ᱱᱚᱣᱟ ᱜᱷᱟᱴ ᱨᱮᱫᱚ ᱜᱚᱢᱠᱮ ᱡᱷᱚᱛᱚ ᱦᱚᱲ ᱯᱮ ᱛᱩᱯᱩ ᱦᱚᱪᱚ ᱟᱠᱚᱣᱟ ᱥᱮ ᱠᱷᱟᱹᱞᱤ ᱱᱚᱣᱟ ᱵᱟᱞᱮᱥᱚᱨ ᱟᱨ ᱢᱚᱭᱩᱨᱵᱷᱚᱸᱡᱽ ᱜᱮ? ᱱᱚᱣᱟ ᱜᱷᱟᱴ ᱫᱚ ᱚᱠᱟ ᱡᱤᱞᱟᱹ ᱥᱮ ᱵᱟᱞᱮᱥᱚᱨ ᱥᱮ ᱟᱢᱟᱜ ᱤᱧᱟᱹᱜ ᱵᱟᱝ ᱠᱟᱱᱟ, ᱱᱚᱣᱟ ᱡᱟᱹᱛ ᱥᱟᱶᱛᱟ ᱨᱮᱱᱟᱜ ᱠᱟᱱᱟ, ᱠᱷᱮᱨᱣᱟᱲ ᱠᱚᱣᱟᱜ ᱠᱟᱱᱟ᱾ ᱟᱵᱚ ᱥᱟᱶᱛᱟ ᱜᱟᱛᱟᱠ ᱨᱮᱱ ᱡᱟᱦᱟᱸ ᱛᱤᱱᱟᱹᱜ ᱟᱭᱳᱼᱵᱟᱵᱟ ᱠᱚ ᱜᱚᱡ ᱜᱩᱨ ᱟᱠᱟᱱᱟ ᱥᱮ ᱵᱚᱭᱦᱟ ᱢᱤᱥᱨᱟ ᱠᱚ, ᱩᱱᱠᱩ ᱥᱟᱱᱟᱢ ᱠᱚᱜᱮ ᱱᱚᱰᱮ ᱠᱚ ᱟᱠᱚᱣᱟᱜ ᱡᱟᱝ ᱵᱟᱦᱟ ᱠᱟᱛᱮ ᱠᱚ ᱛᱩᱯᱩ ᱫᱟᱲᱮᱭᱟᱜᱼᱟ᱾ ᱚᱱᱟ ᱫᱚ ᱱᱮᱣᱛᱟ ᱛᱟᱦᱮᱸᱭᱮᱱᱟ᱾ ᱦᱤᱡᱩᱜ ᱠᱟᱱ ᱡᱟᱱᱩᱣᱟᱨᱤ 16, 17, 18 ᱥᱟᱱᱟᱢ ᱴᱚᱞᱟ ᱨᱤᱱ ᱟᱹᱜᱩᱣᱟᱹᱱ ᱠᱚ ᱟᱠᱚᱨᱮᱱ ᱡᱟᱹᱛᱨᱤ ᱵᱟᱵᱟ ᱟᱹᱜᱩ ᱠᱟᱛᱮ ᱠᱚ ᱥᱮᱴᱮᱨᱚᱜ ᱢᱟ᱾ ᱱᱚᱣᱟ ᱟᱞᱮ ᱜᱷᱟᱴ ᱯᱟᱦᱴᱟ ᱠᱷᱚᱱᱟᱜ ᱛᱮᱦᱮᱧ ᱱᱮᱰᱟ ᱜᱚᱴᱟ ᱞᱮ ᱴᱷᱟᱹᱣᱠᱟᱹ ᱵᱩᱴᱟᱹ ᱠᱮᱜᱼᱟ ᱟᱨ ᱱᱮᱰᱟ ᱞᱮ ᱫᱚᱦᱚ ᱠᱮᱜᱼᱟ ᱟᱨ ᱜᱤᱨᱟᱹ ᱦᱚᱸᱞᱮ ᱪᱟᱞ ᱠᱮᱜᱼᱟ᱾ ᱥᱟᱱᱟᱢ ᱠᱚᱜᱮ ᱱᱚᱰᱮ ᱥᱮᱴᱮᱨᱚᱜ ᱢᱟᱠᱚ᱾ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱹᱞᱤᱧ ᱫᱚ ᱞᱩᱵᱤᱱ ᱦᱟᱸᱥᱫᱟ, ᱟᱨ ᱟᱹᱞᱤᱧᱟᱜ ᱟᱹᱛᱩ ᱫᱚ ᱡᱟᱹᱱᱩᱢᱰᱤᱦᱤ, ᱚᱱᱟ ᱫᱚ ᱡᱚᱲᱮᱥᱚᱨ ᱵᱞᱚᱠ, ᱪᱚᱢᱟᱨᱜᱟ ᱯᱚᱧᱪᱟᱭᱮᱛ, ᱟᱨ ᱟᱹᱞᱤᱧ ᱫᱚ ᱱᱟᱦᱟᱜ ᱱᱚᱣᱟ ᱡᱚᱲᱮᱥᱚᱨ ᱵᱞᱚᱠ ᱢᱟᱹᱡᱷᱤ ᱯᱟᱨᱜᱟᱱᱟ ᱢᱚᱦᱚᱞ ᱨᱤᱱᱤᱡ ᱱᱟᱦᱟᱜ ᱯᱟᱨᱥᱮᱛ ᱠᱟᱱᱟᱞᱤᱧ᱾ ᱟᱫᱚ ᱜᱚᱢᱠᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱮᱫ ᱮ ᱴᱷᱟᱹᱣᱠᱟᱹ ᱠᱮᱜᱼᱟ ᱜᱚᱢᱠᱮ? ᱟᱫᱚ ᱱᱚᱣᱟᱭ ᱴᱷᱟᱹᱣᱠᱟᱹ ᱠᱮᱜᱼᱟ ᱱᱚᱰᱮ, ᱡᱮ ᱱᱚᱣᱟ ᱨᱟᱡᱽᱜᱷᱟᱴ, ᱚᱠᱟ ᱱᱟᱦᱟᱜ ᱟᱵᱚ ᱛᱟᱦᱮᱸ ᱞᱮᱱᱟ ᱛᱩᱯᱩᱱᱟᱹᱭ ᱜᱷᱟᱴ, ᱟᱹᱰᱤ ᱫᱤᱱ ᱠᱷᱚᱱ ᱱᱚᱣᱟ ᱫᱚ ᱢᱤᱫᱴᱟᱝ ᱚᱸᱡᱽᱨᱟ ᱡᱚᱵᱽᱨᱟ, ᱚᱨᱛᱷᱟᱛ ᱫᱚ ᱱᱚᱣᱟ ᱫᱚ ᱠᱟᱹᱴᱤᱡ ᱦᱟᱹᱯᱤ ᱦᱟᱹᱯᱤ ᱴᱟᱭᱤᱯ ᱛᱟᱦᱮᱸ ᱧᱚᱜ ᱞᱮᱱᱟ, ᱴᱷᱤᱠ ᱞᱮᱠᱟ ᱵᱟᱝ ᱪᱟᱹᱞᱩᱜ ᱠᱟᱱ ᱛᱟᱦᱮᱸᱫ᱾ ᱛᱮᱦᱮᱧ ᱱᱚᱣᱟ ᱟᱞᱮ ᱠᱚ ᱦᱮᱡ ᱠᱟᱛᱮ ᱱᱚᱰᱮ ᱢᱤᱫᱴᱟᱝ ᱩᱰᱷᱟᱹᱣ ᱠᱮᱜᱼᱟ ᱞᱮ, ᱮᱵᱚᱝ ᱱᱟᱯᱟᱭ ᱥᱟᱺᱦᱤᱡ ᱛᱮ ᱱᱚᱣᱟ ᱜᱷᱟᱴ ᱪᱮᱫ ᱞᱮᱠᱟᱨᱮ ᱪᱟᱹᱞᱩᱜᱼᱟ ᱟᱨ ᱟᱵᱚᱨᱮᱱ ᱡᱟᱹᱛᱨᱤ ᱠᱚ ᱱᱟᱭᱛᱮ ᱱᱟᱯᱟᱭ ᱛᱮᱠᱚ ᱱᱚᱰᱮ ᱠᱚ ᱟᱠᱚᱨᱮᱱ ᱦᱟᱯᱲᱟᱢ ᱠᱚᱠᱚ ᱥᱚᱱᱮ ᱥᱤᱫᱚ ᱠᱚᱣᱟ, ᱚᱱᱟ ᱵᱟᱠᱷᱨᱟ ᱛᱮ ᱱᱚᱰᱮ ᱟᱞᱮ ᱫᱩᱯᱲᱩᱵ ᱠᱟᱛᱮ ᱢᱤᱫᱴᱟᱝ ᱠᱚᱢᱤᱴᱤ ᱞᱮ ᱵᱮᱱᱟᱣ ᱠᱮᱜᱼᱟ ᱟᱨ ᱱᱚᱰᱮ ᱵᱟᱵᱽᱲᱮ ᱞᱮ ᱪᱷᱟᱹᱴᱭᱟᱹᱨ ᱠᱮᱫᱮᱭᱟ᱾ ᱚᱱᱟ ᱥᱟᱶᱛᱮ ᱟᱵᱚ ᱱᱚᱰᱮᱱᱟᱜ ᱜᱷᱟᱴ ᱨᱮ ᱱᱚᱣᱟ ᱯᱩᱲᱤᱭᱟᱹ ᱚᱠᱟ ᱟᱵᱚ ᱵᱟᱠᱷᱨᱟ ᱛᱮ ᱦᱮᱱᱟᱜᱼᱟ, ᱱᱚᱣᱟ ᱨᱮᱱᱟᱜ ᱥᱩᱨᱚᱠᱠᱷᱟ ᱵᱟᱵᱚᱥᱛᱮ ᱟᱵᱚ ᱱᱟᱜ ᱵᱚ ᱚᱱᱟ ᱦᱚᱸᱵᱚ ᱪᱤᱱᱛᱟᱹ ᱵᱷᱟᱵᱽᱱᱟ ᱠᱮᱜᱼᱟ, ᱚᱲᱟᱜ ᱫᱩᱣᱟᱹᱨ ᱵᱮᱱᱟᱣ ᱞᱟᱹᱜᱤᱫ᱾ ᱟᱨ ᱱᱚᱰᱮ ᱢᱤᱫᱴᱟᱝ ᱟᱵᱚᱭᱤᱡ ᱚᱠᱚᱭ ᱱᱟᱦᱟᱜ ᱱᱟᱹᱯᱤᱛ ᱮ ᱛᱟᱦᱮᱱᱟ, ᱚᱱᱟ ᱦᱚᱸ, ᱟᱨ ᱟᱵᱚᱨᱤᱱ ᱦᱚᱲ ᱠᱚ ᱛᱩᱯᱩᱱᱟ ᱠᱚ ᱪᱮᱫ ᱞᱮᱠᱟᱛᱮ ᱱᱚᱣᱟ ᱜᱷᱟᱴ ᱨᱮ ᱱᱟᱯᱟᱭ ᱛᱮ, ᱮᱵᱚᱝ ᱦᱟᱱᱟ ᱱᱟᱹᱭ ᱨᱮᱱᱟᱜ ᱦᱟᱱᱟ ᱫᱷᱟᱨᱮ ᱨᱮ ᱵᱟᱹᱞᱤ ᱦᱮᱱᱟᱜ, ᱚᱸᱰᱮ ᱯᱟᱨᱚᱢ ᱵᱟᱠᱷᱨᱟ ᱦᱚᱸ ᱰᱷᱚᱸᱜᱟ ᱵᱮᱵᱚᱥᱛᱷᱟ ᱮᱢᱟᱱ ᱠᱚ, ᱱᱚᱣᱟ ᱠᱚᱦᱚᱸ ᱯᱨᱚᱥᱛᱩᱛᱤ ᱞᱟᱹᱜᱤᱫ ᱡᱷᱚᱛᱚ ᱠᱟᱹᱢᱤ ᱞᱮ ᱪᱷᱟᱹᱴᱭᱟᱹᱨ ᱠᱮᱜᱼᱟ᱾ ᱟᱹᱰᱤ ᱟᱹᱰᱤ ᱥᱟᱨᱦᱟᱣ᱾ ᱦᱮᱸ᱾ Audio.